ᱵᱟᱵᱟ, ᱦᱟᱲᱟᱢ ᱵᱟᱵᱟ, ᱡᱟᱶᱟ ᱵᱟᱵᱟ, ᱚᱸᱰᱮ ᱟᱸᱡᱚᱢᱟ᱾ ᱵᱟᱹᱴᱤ ᱢᱤᱫᱴᱮᱡ ᱟᱛᱟᱝ ᱦᱩᱭᱩᱜ ᱠᱟᱱᱟ ᱚᱸᱰᱮ ᱫᱚ᱾ ᱦᱮᱸ, ᱵᱮᱥ ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱤᱥᱠᱮ ᱵᱟᱫ ᱠᱟᱹᱴᱤᱡ ᱮᱢᱟᱭ ᱢᱮ᱾ ᱢᱟᱭᱟ᱾ ᱞᱟᱛᱟᱨ, ᱢᱟᱱᱣᱟ ᱞᱟᱛᱟᱨ, ᱜᱩᱱᱟᱹᱱ ᱥᱤᱨᱡᱟᱱᱟᱭ ᱫᱮᱣ᱾ ᱱᱟᱱᱟ ᱛᱟᱱᱟᱱᱟ, ᱱᱟᱦᱟᱨᱤ ᱛᱟᱦᱩ, ᱱᱟᱱᱟ ᱛᱟᱱᱟᱱᱟ, ᱱᱟᱱᱟ᱾ ᱠᱟᱹᱢᱤ ᱫᱮ ᱵᱟᱵᱟ, ᱞᱟᱛᱟᱨ, ᱢᱟᱱᱣᱟ ᱞᱟᱛᱟᱨ, ᱜᱩᱱᱟ ᱠᱟᱹᱥᱤ ᱡᱟᱱᱟᱭ ᱫᱮᱣ᱾ ᱞᱮᱸᱜᱟ ᱥᱮᱫ, ᱞᱮᱸᱜᱟ ᱥᱮᱫ᱾ ᱞᱮᱸᱜᱟ ᱥᱮᱫ ᱦᱳ᱾ ᱵᱟᱯᱮ ᱵᱟᱲᱟᱭᱟ ᱥᱮ? ᱥᱟᱵᱮ ᱵᱮᱥᱮ ᱩᱱᱤ ᱢᱮᱨᱚᱢ ᱵᱟᱯᱮ ᱥᱟᱵ ᱫᱚᱦᱚᱭ ᱠᱷᱟᱱ ᱫᱚ ᱦᱚᱲ ᱵᱮᱲᱟ ᱠᱟᱱᱟ᱾ ᱦᱮᱸ? ᱢᱤᱫᱴᱤᱡ ᱢᱮᱨᱚᱢ ᱵᱟᱢ ᱥᱟᱵ ᱫᱚᱦᱚᱭ᱾ ᱠᱟᱹᱢᱤ ᱵᱟᱵᱟ, ᱠᱤᱪᱷᱩ᱾ ᱡᱷᱟᱫᱮ ᱥᱚᱨᱮᱱ᱾ ᱡᱷᱟᱫᱮ ᱥᱚᱨᱮᱱ᱾ ᱦᱮᱸ᱾ ᱟᱵᱚ ᱥᱮᱫ ᱫᱚ ᱪᱮᱫ ᱦᱚᱸ? ᱱᱚᱛᱮ ᱟᱞᱮ ᱥᱮᱫ ᱫᱚ ᱦᱩᱭᱩᱜ ᱠᱟᱱᱟ ᱞᱩᱠᱷᱤᱨᱟᱢ ᱢᱟᱨᱟᱱᱰᱤ᱾ ᱟᱵᱟᱨ ᱦᱟᱱᱛᱮ ᱫᱚ ᱦᱩᱭᱱᱟ ᱡᱷᱟᱫᱮ ᱥᱚᱨᱮᱱ᱾ ᱟᱨ ᱦᱚᱴᱮ ᱫᱚ ᱞᱩᱠᱷᱤᱨᱟᱢ ᱢᱟᱨᱟᱱᱰᱤ᱾ ᱦᱮᱸ, ᱟᱹᱰᱤ ᱢᱟ᱾ ᱦᱮᱸ, ᱚᱱᱟ ᱱᱩᱠᱤᱱᱟᱜ ᱜᱤᱫᱽᱨᱟᱹ ᱧᱩᱛᱩᱢ ᱛᱮ ᱩᱱᱠᱤᱱ ᱨᱮᱱ ᱡᱷᱟᱫᱮ ᱥᱚᱨᱮᱱ ᱟᱨ ᱞᱩᱠᱷᱤᱨᱟᱢ ᱢᱟᱨᱟᱱᱰᱤ᱾ ᱱᱩᱠᱤᱱ ᱨᱮᱱ ᱜᱤᱫᱽᱨᱟᱹ ᱥᱤᱠᱲᱤ ᱢᱟᱹᱠᱲᱤ ᱵᱚᱱ ᱡᱚᱲᱟᱣᱮ᱾ ᱱᱚᱣᱟ ᱥᱤᱠᱲᱤ ᱢᱤᱠᱲᱤ ᱟᱵᱚ ᱫᱚ ᱢᱤᱫ ᱫᱤᱱ ᱚᱸᱰᱮ ᱫᱚ ᱵᱟᱠᱷᱮᱲ ᱛᱟᱵᱚᱱ ᱢᱮ᱾ ᱦᱮᱸ, ᱵᱟᱠᱷᱮᱲ, ᱪᱮᱫᱟᱜ ᱵᱟᱝ ᱵᱟᱠᱷᱮᱲᱟ? ᱦᱮᱸ, ᱡᱚᱛᱚ ᱦᱚᱲ ᱫᱚ ᱥᱤᱠᱲᱤ ᱫᱚ ᱵᱟᱝ᱾ ᱦᱳᱭ᱾ ᱢᱟᱨᱟᱝ ᱞᱟᱦᱟ ᱛᱮ ᱱᱤᱛᱚᱜ ᱞᱟᱦᱟ ᱛᱟᱭᱚᱢ ᱜᱮᱭᱟ᱾ ᱜᱚᱲᱟᱭ ᱢᱮ, ᱜᱚᱲᱟᱭ ᱢᱮ᱾ ᱦᱮᱸ᱾ ᱡᱚᱢ ᱦᱚᱪᱚ ᱜᱮ ᱩᱱᱤ, ᱡᱚᱢ ᱦᱚᱪᱚ ᱜᱮ ᱥᱮ, ᱡᱚᱢ ᱦᱚᱪᱚ ᱜᱮ᱾ ᱟᱫᱚ ᱩᱱᱤ ᱦᱚᱸ ᱫᱟᱲᱮ ᱵᱟᱹᱱᱩᱜ ᱛᱟᱭᱟ, ᱵᱟᱯ᱾ ᱟᱨ ᱵᱟᱵᱟ, ᱵᱟᱯ᱾ ᱢᱟ ᱟᱨ ᱱᱚᱜᱼᱚᱭ ᱱᱟᱯᱟᱭ ᱵᱟᱲᱮ ᱛᱟᱦᱮᱱ, ᱱᱚᱣᱟ ᱜᱮ ᱥᱩᱠ ᱛᱮ ᱦᱤᱡᱩᱜ ᱟᱹᱠᱤᱱ, ᱥᱮᱱᱚᱜ ᱟᱹᱠᱤᱱ, ᱡᱟᱶᱟᱭ ᱡᱮᱱᱚ ᱵᱚᱦᱚᱜ ᱨᱮ, ᱦᱚᱲᱢᱚ ᱨᱮ, ᱪᱟᱠᱟ ᱨᱮ, ᱜᱟᱹᱰᱤ ᱨᱮ ᱟᱞᱚ ᱦᱩᱭᱩᱜ ᱛᱟᱹᱠᱤᱱ, ᱟᱞᱚ ᱪᱮᱫ ᱜᱮ ᱢᱮᱱᱠᱷᱟᱱ ᱢᱮᱲᱦᱮᱫ ᱛᱤ ᱢᱮᱲᱦᱮᱫ ᱡᱟᱸᱜᱟ ᱠᱤᱱ ᱦᱤᱡᱩᱜ ᱠᱟᱱᱟ, ᱦᱮᱸ ᱥᱮ ᱪᱮᱫ? ᱛᱤᱱᱟᱹᱜ ᱦᱩᱭᱱᱟ? ᱦᱮᱸ᱾ ᱟᱪᱪᱷᱟ, ᱞᱟᱜᱟᱱ ᱜᱮ᱾ ᱟᱫᱚ ᱡᱟᱦᱟᱸ ᱠᱚᱨᱮ ᱫᱚ ᱟᱵᱚ ᱦᱮᱥᱮᱡ ᱨᱮᱠᱚ ᱰᱟᱸᱰᱚᱢᱮᱫ ᱠᱚᱣᱟ, ᱟᱞᱮ ᱫᱚ ᱵᱟᱞᱮ ᱰᱟᱸᱰᱚᱢ ᱠᱚᱣᱟ᱾ ᱟᱫᱚ ᱦᱩᱭ ᱫᱟᱲᱮᱭᱟᱜᱼᱟ, ᱴᱚᱞᱟ ᱴᱚᱞᱟ ᱨᱮ ᱪᱮᱫ ᱞᱮᱠᱟ ᱠᱚ ᱵᱟᱰᱟᱭᱟ᱾ ᱦᱮᱸ, ᱤᱱᱠᱟ ᱠᱟᱱ ᱜᱮᱭᱟ᱾ ᱫᱤᱥᱚᱢ ᱦᱚᱲ ᱵᱚᱱ ᱵᱟᱲᱟᱭ ᱫᱟᱲᱮᱭᱟᱜᱼᱟ, ᱫᱚᱦᱚ ᱢᱤᱫᱴᱮᱱ᱾ ᱟᱫᱚ ᱱᱚᱜᱼᱚᱭ ᱛᱚᱯᱮ ᱟᱸᱡᱚᱢ ᱴᱷᱤᱠ ᱠᱮᱫᱟ᱾ ᱮᱸᱫᱟ ᱦᱳ᱾ ᱮ ᱞᱟᱹᱴᱩ ᱦᱚᱲ᱾ ᱮᱸᱫᱟ ᱦᱳ ᱞᱟᱹᱴᱩ ᱦᱚᱲ᱾ ᱤᱱᱟᱹ ᱮᱢ ᱠᱟᱛᱮ ᱟᱵᱟᱨ ᱢᱤᱫ ᱜᱷᱟᱹᱲᱤᱡ ᱵᱟᱨ ᱟᱹᱴᱤ ᱦᱟᱸᱜ ᱵᱟᱠᱷᱟᱡ ᱚᱠᱟᱨᱮᱢ ᱧᱟᱢ ᱜᱚᱫᱟ? ᱵᱟᱭ ᱧᱟᱢᱚᱜᱼᱟ᱾ ᱟᱞᱮ ᱦᱮᱡ ᱠᱟᱱᱟ ᱥᱤᱱᱤᱭᱟᱨ ᱥᱤᱴᱤᱡᱮᱱ᱾ ᱚᱱᱟ ᱜᱮᱛᱚ ᱢᱟᱧ ᱨᱚᱲᱮᱫ ᱛᱟᱦᱮᱸ, ᱵᱟᱨ ᱟᱹᱴᱤ᱾ ᱮ ᱡᱚᱜᱽ ᱢᱟᱹᱡᱷᱤ ᱵᱟᱵᱟ ᱦᱳ᱾ ᱛᱟ ᱛᱚ ᱵᱚᱴᱷᱮ᱾ ᱛᱟ ᱵᱚᱴᱷᱮ᱾ ᱦᱮᱸ, ᱮᱭ ᱛᱚ, ᱮᱭ, ᱮᱭ᱾ ᱟᱨ ᱵᱟᱝᱠᱷᱟᱱ ᱮᱠᱫᱚᱢ ᱴᱷᱤᱠ ᱫᱚ ᱵᱟᱝ, ᱯᱟᱨᱚᱢ ᱛᱮ᱾ ᱵᱚᱦᱚᱜ ᱫᱚ ᱵᱟᱭ ᱥᱚᱡᱷᱮᱭᱟ, ᱦᱚᱲᱢᱚ ᱥᱚᱡᱷᱮᱭ ᱛᱟᱭ᱾ ᱦᱚᱲᱢᱚ ᱱᱚᱛᱮ ᱦᱟᱱᱛᱮ ᱱᱚᱰᱮ ᱴᱷᱮᱞᱟᱣ ᱛᱟᱭ, ᱱᱚᱰᱮ ᱴᱷᱮᱞᱟᱣ ᱛᱟᱭ, ᱠᱟᱴᱟ ᱥᱮᱫ ᱦᱟᱱᱛᱮ ᱴᱷᱮᱞᱟᱣ ᱧᱚᱜ ᱢᱮ ᱥᱮ᱾ ᱦᱳᱭ, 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 ᱦᱳᱭ᱾ ᱮᱭᱵᱟᱨ ᱦᱚᱭᱮছে᱾ ᱮᱭᱵᱟᱨ ᱦᱚᱭᱮছে, ᱦᱮᱸ᱾ ᱟᱵᱟᱨ, ᱟᱵᱟᱨ᱾ ᱦᱮᱸ, ᱦᱟᱸᱰᱮᱧ ᱫᱤᱥᱟᱹᱭᱟ ᱠᱤᱱᱛᱩ᱾ ᱵᱩᱡᱷᱟᱹᱣ ᱵᱟᱭ ᱴᱷᱤᱠᱟᱹ ᱞᱮᱫᱟ᱾ ᱢᱟᱹᱡᱷᱤ ᱦᱟᱲᱟᱢ ᱵᱷᱟᱜᱮ ᱥᱚᱡᱷᱮ ᱞᱮᱫᱮᱭᱟ᱾ ᱮ ᱢᱟᱹᱡᱷᱤ ᱦᱟᱲᱟᱢ, ᱥᱚᱡᱷᱮ ᱦᱟᱱᱛᱮ, ᱦᱟᱱᱛᱮ᱾ ᱵᱩᱡᱷᱟᱹᱜ ᱟᱵᱟᱨ ᱦᱟᱱᱛᱮ᱾ ᱟᱲᱟᱜ ᱟᱞᱚᱯᱮ ᱟᱲᱟᱜ ᱜᱮᱭᱟ, ᱵᱟᱠᱷᱟᱱ ᱫᱟᱹᱲ ᱫᱟ᱾ ᱦᱮᱸ, ᱦᱩᱭᱱᱟ, ᱦᱩᱭᱱᱟ᱾ ᱚᱪᱚᱜ ᱯᱮ᱾ ᱟᱵᱮᱱ ᱦᱚᱸ ᱨᱩᱣᱟᱹᱲᱚᱜ ᱯᱮ᱾ ᱦᱮᱸ, ᱦᱩᱭᱱᱟ᱾ ᱵᱟᱥ᱾ ᱚᱱᱮ ᱛᱮ ᱟᱵᱟᱨ ᱡᱟᱛᱜᱚ ᱤᱫᱤᱭᱟ᱾ ᱦᱟᱸᱰᱮ ᱠᱷᱮᱭᱟᱞ ᱢᱮ᱾ ᱦᱮᱸ, ᱪᱷᱚᱴ ᱛᱮ᱾ ᱦᱮᱸ, ᱦᱮᱸ, ᱦᱩᱭᱱᱟ᱾ ᱵᱟᱝ᱾ ᱡᱮ ᱠᱳᱱᱳ ᱯᱤᱴᱷᱤ ᱨᱮ ᱟᱹᱪᱩᱨ ᱮᱱ, ᱵᱟᱥ, ᱦᱩᱭᱱᱟ᱾ ᱥᱚᱡᱷᱮ ᱛᱮ, ᱟᱫᱚ ᱱᱤᱛᱚᱜ ᱫᱚ, ᱦᱮᱸ᱾ ᱦᱩᱭᱱᱟ᱾ ᱴᱷᱤᱠ᱾ ᱟᱫᱚ ᱟᱯᱮ ᱴᱷᱮᱱ ᱵᱟᱹᱧ ᱠᱩᱞᱤ ᱠᱷᱟᱱ ᱫᱚ ᱦᱩᱭᱩᱜᱼᱟ ᱥᱮ?